ᱱᱚᱱᱛᱮ ᱱᱟᱦᱟᱜ ᱛᱟᱞᱮ ᱠᱚ ᱢᱟᱲᱟᱝ ᱟᱠᱟᱱᱟ, ᱟᱨ ᱚᱱᱛᱮ ᱨᱮ ᱱᱟᱦᱟᱜ ᱤᱭᱟᱹ ᱢᱮᱱᱟᱜᱼᱟ, ᱯᱩᱠᱷᱨᱤ ᱢᱮᱱᱟᱜᱼᱟ, ᱚᱱᱛᱮ ᱱᱟᱦᱟᱜ ᱞᱮ ᱩᱢᱩᱜᱼᱟ᱾ ᱟᱨ ᱛᱮᱦᱮᱧ ᱫᱚ ᱱᱟᱦᱟᱜ ᱥᱟᱹᱨᱫᱤ ᱨᱚᱡᱚ ᱠᱟᱱᱟ᱾ ᱮᱱᱟᱝ ᱥᱮᱛᱟᱜ ᱫᱚ ᱛᱟᱵᱚ ᱦᱚᱦᱚ ᱵᱟᱲᱟ ᱧᱚᱜ ᱠᱮᱜᱼᱟᱹᱧ ᱛᱤᱞ ᱛᱟᱨᱚᱵ᱾ ᱚᱱᱟ ᱨᱚᱡᱚ ᱨᱮᱜᱮ ᱢᱤᱫᱴᱟᱝ ᱠᱚᱲᱟ ᱛᱟᱞᱮ ᱵᱟᱹᱦᱩ ᱟᱹᱜᱩ ᱠᱟᱫᱮᱭᱟ, ᱟᱫᱚ ᱩᱱᱠᱤᱱᱟᱜ ᱜᱮᱧ ᱦᱚᱦᱚ ᱵᱟᱲᱟ ᱧᱚᱜ ᱠᱮᱫ ᱛᱮ ᱟᱫᱚᱞᱮ ᱛᱤᱞ ᱛᱟᱨᱚᱵ ᱧᱚᱜ ᱠᱮᱫ ᱠᱤᱱᱟ᱾ ᱟᱫᱚ ᱚᱱᱟ ᱛᱤᱞ ᱛᱟᱨᱚᱵ ᱜᱮ ᱱᱟᱦᱟᱜ ᱱᱟᱥᱮᱱᱟᱜ ᱢᱤᱫ ᱡᱷᱚᱞᱚᱠ ᱵᱚᱱ ᱧᱮᱞ ᱧᱚᱜᱟ᱾ ᱟᱹᱰᱤ ᱥᱟᱺᱜᱤᱧ ᱨᱮ ᱵᱤᱱ ᱫᱩᱲᱩᱵ ᱮᱱ ᱛᱮ᱾ ᱦᱚᱞᱟ ᱢᱟ ᱨᱚᱡᱚ ᱠᱟᱱ ᱫᱚ, ᱚᱲᱟᱜ ᱠᱚᱨᱮ ᱜᱮᱵᱚ ᱯᱟᱨᱟᱵᱽ ᱵᱟᱲᱟ ᱞᱮᱱᱟ᱾ ᱟᱫᱚ ᱟᱢ ᱫᱚ ᱚᱠᱟ ᱥᱮᱫ ᱮᱢ ᱪᱟᱞᱟᱣ ᱞᱮᱱᱟ? ᱦᱮᱸ? ᱭᱟ, ᱦᱚᱞᱟ ᱢᱟ ᱟᱹᱰᱤ ᱦᱚᱲ ᱠᱚ ᱪᱟᱞᱟᱣ ᱞᱮᱱ ᱫᱚ, ᱡᱟᱦᱟᱸ ᱛᱤᱱᱟᱹᱜ ᱦᱚᱲ ᱠᱚ ᱪᱟᱞᱟᱣ ᱞᱮᱱᱟ, ᱤᱱᱟᱹᱜ ᱜᱮᱠᱚ ᱦᱮᱡ ᱞᱮᱱᱟ, ᱦᱮᱡ ᱨᱩᱣᱟᱹᱲ ᱮᱱᱟ ᱠᱚ᱾ ᱟᱢ ᱠᱷᱟᱱ ᱱᱟᱭ ᱟᱨᱦᱚᱸ ᱪᱮᱫ ᱞᱮᱠᱟᱛᱮᱢ ᱟᱹᱜᱩ ᱛᱚᱨᱟ ᱟᱠᱟᱫᱮᱭᱟ? ᱢᱤᱫ ᱦᱚᱲᱮᱢ ᱪᱟᱞᱟᱣ ᱞᱮᱱᱟ, ᱵᱟᱨ ᱦᱚᱲ ᱵᱤᱱ ᱦᱮᱡ ᱮᱱᱟ᱾ ᱠᱤᱨᱤᱧ ᱛᱟᱨᱟ ᱠᱮᱫᱮᱭᱟ ᱵᱟᱝ? ᱚᱠᱟᱨᱮᱢ ᱧᱟᱢ ᱠᱮᱫᱮᱭᱟ? ᱦᱟᱴ ᱨᱮᱜᱮ? ᱦᱚᱲ ᱫᱚ ᱥᱟᱹᱣᱫᱟ ᱠᱤᱨᱤᱧ᱾ ᱵᱩᱫᱷᱵᱟᱨ ᱦᱟᱴ ᱚᱠᱟ ᱨᱮ ᱟᱨ ᱚᱠᱟ ᱠᱚᱨᱮ ᱟᱹᱜᱩ ᱠᱮᱫᱮᱭᱟ ᱵᱟᱝ? ᱭᱟ, ᱵᱷᱩᱣᱟᱹᱥᱳᱨ ᱥᱮᱫ ᱛᱮ ᱟᱹᱪᱩᱨ ᱠᱟᱱ ᱫᱚᱭ ᱛᱚᱵᱮ᱾ ᱚᱠᱟ ᱜᱮᱸᱰᱟ? ᱜᱮᱸᱰᱟ ᱢᱟ ᱵᱟᱨᱭᱟ ᱫᱚ᱾ ᱦᱳᱭ, ᱵᱟᱨᱭᱟ ᱜᱮᱸᱰᱟ ᱢᱟ ᱚᱠᱟ ᱜᱮᱸᱰᱟ ᱠᱷᱚᱡᱟᱜ? ᱜᱮᱸᱰᱟ ᱟᱹᱛᱩ ᱠᱷᱚᱱᱟᱜ ᱜᱮᱸᱰᱟ ᱟᱠᱟᱫᱟ᱾ ᱟᱲᱟᱜ ᱚᱪᱚᱜ ᱠᱚ᱾ ᱚᱱᱟ ᱫᱚ ᱱᱟᱦᱟᱜ ᱵᱚ ᱠᱩᱞᱤᱭᱮᱫᱟ ᱱᱟᱦᱟᱜ ᱚᱱᱟ᱾ ᱦᱳᱭ, ᱚᱱᱟᱜᱤᱧ ᱠᱩᱞᱤᱭᱮ ᱠᱟᱱ ᱦᱟᱸᱜ᱾ ᱦᱳᱭ, ᱴᱷᱤᱠ ᱜᱮᱭᱟ, ᱴᱷᱤᱠ ᱜᱮᱭᱟ, ᱞᱟᱭᱤᱱ ᱴᱷᱤᱠ ᱜᱮᱭᱟ᱾ ᱠᱩᱲᱤᱢ ᱟᱹᱜᱩ ᱠᱟᱫᱮᱭᱟ ᱥᱮ ᱵᱟᱹᱦᱩ ᱠᱩᱲᱤᱢ ᱟᱹᱜᱩ ᱠᱟᱫᱮᱭᱟ? ᱵᱟᱹᱦᱩ ᱜᱮ ᱱᱟᱦᱟᱜ ᱞᱟᱹᱭ ᱠᱮᱜᱼᱟ᱾ ᱵᱟᱹᱦᱩ ᱜᱮ? ᱵᱟᱹᱦᱩ ᱜᱮ ᱟᱹᱜᱩ ᱠᱟᱫᱟ, ᱰᱟᱺᱜᱩᱣᱟᱹ ᱠᱩᱲᱤ ᱫᱚ ᱵᱟᱝ᱾ ᱟᱵᱚ ᱵᱚ ᱟᱫᱷᱟᱜ ᱮᱱᱟ᱾ ᱟᱫᱚ ᱚᱸᱰᱮ ᱫᱚ, ᱟᱫᱚ ᱵᱩᱡᱷᱟᱹᱣ ᱚᱱᱟ ᱵᱚ ᱤᱭᱟᱹ ᱥᱮ, ᱟᱵᱚ ᱟᱡ ᱦᱚᱸ ᱴᱷᱤᱠ ᱜᱮ ᱵᱩᱡᱷᱟᱹᱣ᱾ ᱟᱡ ᱜᱮ ᱦᱟᱸᱜ ᱵᱟᱹᱦᱩᱭ ᱟᱹᱜᱩᱭ ᱠᱟᱱᱟ᱾ ᱦᱳᱭ, ᱚᱱᱠᱟ ᱢᱟ ᱢᱮᱱᱟᱜ ᱜᱮᱭᱟ ᱱᱟᱦᱟᱜ ᱞᱟᱧᱪᱟᱜ ᱠᱚ᱾ ᱚ, ᱟᱡ ᱜᱮ ᱵᱟᱹᱦᱩᱭ ᱟᱹᱜᱩᱭ ᱠᱟᱱᱟ ᱥᱮ ᱵᱟᱹᱦᱩ ᱠᱩᱲᱤ ᱟᱹᱜᱩ ᱠᱟᱫᱟ? ᱠᱩᱲᱤ ᱟᱹᱜᱩ ᱠᱮᱫᱮᱭᱟ᱾ ᱰᱟᱺᱜᱩᱣᱟᱹ ᱠᱩᱲᱤ ᱟᱹᱜᱩ ᱠᱟᱫᱟ ᱥᱮ ᱵᱟᱹᱦᱩ ᱠᱩᱲᱤ? ᱦᱳᱭ, ᱚᱱᱮ ᱚᱱᱟ ᱠᱚᱜᱮ᱾ ᱟᱨ ᱫᱚᱦᱲᱟ ᱠᱩᱞᱤ, ᱰᱟᱺᱜᱩᱣᱟᱹ ᱠᱩᱲᱤ ᱥᱮ ᱵᱟᱹᱦᱩ ᱠᱩᱲᱤ ᱟᱹᱜᱩ ᱠᱟᱫᱟ? ᱵᱟᱵᱚᱱ ᱵᱩᱡᱷᱟᱹᱣ᱾ ᱦᱳᱭ, ᱦᱳᱭ᱾ ᱵᱟᱞᱮ ᱵᱩᱡᱷᱟᱹᱣ ᱴᱷᱤᱠ᱾ ᱥᱟᱺᱜᱤᱧ ᱫᱷᱟᱨᱟ ᱧᱚᱜ ᱮᱱᱟ ᱠᱤᱱ ᱥᱮ, ᱵᱟᱝ ᱟᱸᱡᱚᱢ ᱴᱷᱤᱠᱚᱜ ᱠᱟᱱᱟ᱾ ᱰᱟᱺᱜᱩᱣᱟᱹ ᱠᱩᱲᱤ ᱥᱮ ᱵᱟᱹᱦᱩ ᱠᱩᱲᱤ? ᱟᱨᱦᱚᱸ ᱞᱟᱹᱭ ᱢᱮᱥᱮ 10 ᱫᱷᱟᱣ᱾ ᱦᱮᱸ᱾ ᱚᱱᱠᱟ ᱜᱮᱢ ᱨᱚᱲ ᱠᱟᱱ᱾ ᱟᱨ ᱵᱟᱠᱷᱟᱱ ᱯᱷᱟᱴ ᱯᱷᱟᱴ ᱞᱟᱹᱭ ᱵᱤᱱ᱾ ᱡᱚᱛᱚ ᱯᱷᱚᱴᱟᱯᱷᱚᱴ ᱞᱟᱹᱭ ᱢᱮ᱾ ᱦᱮᱸ, ᱯᱷᱚᱴᱟᱯᱷᱚᱴ᱾ ᱡᱚᱛᱚ ᱯᱷᱚᱴᱟᱯᱷᱚᱴ᱾ ᱦᱳᱭ᱾ ᱱᱤᱛ ᱡᱟᱦᱟᱸ ᱞᱮᱠᱟ ᱵᱤᱱ ᱞᱟᱹᱭ ᱠᱟᱜᱼᱟ, ᱫᱷᱤᱱᱟᱹᱝ ᱦᱚᱸ ᱱᱟᱜ ᱟᱨᱦᱚᱸ ᱚᱱᱠᱟ ᱜᱮ᱾ ᱚᱱᱠᱟ ᱜᱮ ᱟᱹᱵᱤᱱᱟᱜ ᱞᱟᱹᱭ ᱦᱩᱭᱩᱜᱼᱟ, ᱞᱟᱹᱭ ᱦᱩᱭᱩᱜᱼᱟ᱾ ᱯᱩᱭᱞᱩ ᱨᱮ ᱡᱚᱦᱟᱨ᱾ ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱯᱩᱭᱞᱩ ᱨᱚᱡᱚ ᱠᱟᱱᱟ᱾ ᱟᱨ ᱛᱮᱦᱮᱧ ᱫᱚ ᱱᱟᱦᱟᱜ ᱞᱮ ᱯᱤᱴᱷᱟᱹ ᱧᱚᱜᱟ ᱱᱟᱦᱟᱜ᱾ ᱟᱫᱚ ᱚᱱᱟ ᱠᱚᱜᱮ ᱱᱟᱦᱟᱜ ᱵᱚᱱ ᱧᱮᱞᱟ᱾ ᱱᱤᱛᱚᱜ ᱫᱚ ᱩᱢᱩᱜ ᱱᱟᱦᱟᱜ ᱞᱮ ᱦᱮᱡ ᱟᱠᱟᱱᱟ᱾ ᱟᱨ ᱩᱢᱩᱜ ᱠᱷᱚᱱᱟᱜ ᱱᱟᱦᱟᱜ ᱞᱮ ᱨᱩᱣᱟᱹᱲ ᱞᱮᱱᱠᱷᱟᱱ ᱱᱟᱦᱟᱜ ᱦᱟᱺᱰᱤ ᱠᱚ ᱱᱟᱦᱟᱜ ᱤᱧ ᱵᱚᱸᱜᱟ ᱧᱚᱜᱟ᱾ ᱛᱟᱨᱯᱚᱨᱮ ᱩᱛᱟᱹᱨ ᱠᱟᱛᱮ ᱱᱟᱦᱟᱜ ᱯᱤᱴᱷᱟᱹᱭᱟ ᱱᱟᱦᱟᱜ᱾ ᱱᱤᱛᱚᱜ ᱫᱚ ᱱᱟᱦᱟᱜ ᱩᱢᱩᱜ ᱥᱮᱫ ᱠᱷᱚᱱᱟᱜ ᱱᱟᱦᱟᱜ ᱞᱮ ᱦᱮᱡ ᱮᱱᱟ᱾ ᱟᱨ ᱦᱟᱺᱰᱤ ᱠᱚᱦᱚᱸ ᱱᱟᱦᱟᱜ ᱞᱮ ᱵᱚᱸᱜᱟ ᱵᱟᱲᱟ ᱠᱮᱜᱼᱟ᱾ ᱟᱨ ᱵᱚᱸᱜᱟ ᱵᱟᱲᱟ ᱠᱟᱛᱮ ᱟᱫᱚ ᱫᱟᱠᱟ ᱠᱚ ᱱᱟᱦᱟᱜ ᱤᱧ ᱡᱚᱢ ᱧᱚᱜ ᱠᱮᱜᱼᱟ ᱛᱟᱞᱮ᱾ ᱟᱹᱰᱤ ᱠᱚᱲᱟ ᱨᱮᱸᱜᱮᱡ ᱠᱤᱫᱤᱧᱟ ᱥᱮ᱾ ᱟᱫᱚ ᱱᱤᱛᱚᱜ ᱫᱚ ᱱᱟᱦᱟᱜ ᱱᱚᱰᱮ ᱥᱤᱢ ᱱᱟᱦᱟᱜ ᱞᱮ ᱜᱚᱡ ᱠᱮᱫᱟ, ᱥᱤᱢ ᱛᱷᱟᱯᱟ ᱜᱚᱡ᱾ ᱟᱫᱚ ᱱᱩᱭ ᱱᱟᱦᱟᱜ ᱞᱮ ᱜᱮᱫᱮᱭᱟ ᱟᱨ ᱞᱮ ᱯᱤᱴᱷᱟᱹᱭᱟ, ᱨᱚᱡᱚ ᱯᱤᱴᱷᱟᱹ᱾ ᱱᱚᱜᱼᱚᱭ ᱛᱟᱵᱚ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱦᱚᱞᱚᱝ ᱠᱟᱱᱟ ᱟᱨ ᱱᱚᱣᱟ ᱫᱚ ᱥᱤᱢ ᱡᱤᱞ ᱩᱛᱩ᱾ ᱟᱨ ᱱᱚᱜᱼᱚ ᱱᱚᱣᱟ ᱛᱟᱣᱟ ᱨᱮ ᱱᱟᱦᱟᱜ ᱤᱧ ᱯᱤᱴᱷᱟᱹᱭᱟ᱾ ᱱᱚᱜᱼᱚᱭ ᱫᱚ ᱱᱚᱣᱟ ᱫᱚ ᱢᱩᱨᱩᱫ ᱥᱟᱠᱟᱢ, ᱱᱚᱣᱟ ᱢᱩᱨᱩᱫ ᱥᱟᱠᱟᱢ ᱨᱮ ᱱᱟᱦᱟᱜ ᱤᱧ ᱯᱤᱴᱷᱟᱹᱭ ᱛᱟᱵᱚᱱᱟ᱾ ᱪᱮᱫ ᱞᱮᱠᱟᱭᱟ ᱱᱟᱦᱟᱜ ᱚᱱᱟᱧ ᱞᱟᱹᱭ ᱟᱯᱮᱭᱟ᱾ ᱱᱚᱜᱼᱚᱭ ᱱᱤᱛᱚᱜ ᱱᱟᱦᱟᱜ ᱱᱚᱣᱟ ᱦᱚᱞᱚᱝ ᱱᱚᱰᱮ ᱠᱷᱚᱱᱟᱜ ᱱᱚᱰᱮᱧ ᱟᱹᱜᱩᱭᱮᱫᱼᱟ ᱱᱟᱦᱟᱜ᱾ ᱱᱚᱰᱮ ᱤᱱᱟᱹᱜ ᱠᱷᱟᱱ ᱜᱮ ᱦᱚᱞᱚᱝ ᱦᱩᱭᱩᱜᱼᱟ ᱱᱟᱦᱟᱜ ᱩᱛᱩ ᱨᱟᱥᱮ᱾ ᱱᱤᱛᱚᱜ ᱫᱚ ᱱᱚᱰᱮᱧ ᱫᱩᱞᱟ᱾ ᱱᱚᱣᱟ ᱨᱮ ᱦᱟᱞᱠᱟ ᱫᱷᱟᱨᱟ ᱵᱩᱞᱩᱝ ᱠᱟᱹᱴᱤᱡ ᱮᱢᱟ᱾ ᱩᱛᱩ ᱨᱮ ᱵᱩᱞᱩᱝ ᱮᱢᱟᱜ ᱥᱩᱢᱩᱝ ᱵᱟᱭ ᱟᱫᱟᱜᱼᱟ ᱱᱟᱦᱟᱜ ᱵᱟᱠᱷᱟᱡ᱾ ᱱᱤᱛᱚᱜ ᱫᱚ ᱥᱤᱯᱤ ᱞᱮᱜᱮ ᱛᱟᱵᱚᱱ᱾ ᱥᱤᱯᱤ ᱠᱟᱛᱮ ᱱᱟᱦᱟᱜ ᱤᱧ ᱪᱮᱫ ᱞᱮᱠᱟᱧ ᱚᱛᱟ ᱞᱟᱴᱷᱟᱭᱟ, ᱚᱱᱟ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟᱧ ᱥᱤᱯᱤ ᱦᱩᱭ ᱠᱮᱫ ᱛᱟᱵᱚᱱᱟ᱾ ᱱᱚᱜᱼᱚ ᱱᱚᱣᱟ ᱥᱟᱠᱟᱢ ᱨᱮ ᱱᱟᱦᱟᱜ ᱥᱩᱱᱩᱢᱤᱧ ᱮᱢ ᱧᱚᱜᱟᱜᱼᱟ ᱱᱚᱰᱮ᱾ ᱱᱤᱛᱚᱜ ᱫᱚ ᱱᱚᱰᱮᱧ ᱚᱛᱟ ᱞᱟᱴᱷᱟᱭᱟ ᱱᱟᱦᱟᱜ᱾ ᱱᱚᱜᱼᱚ ᱱᱚᱝᱠᱟ ᱱᱟᱦᱟᱜ ᱡᱤᱞ ᱞᱮ ᱚᱛᱟ ᱞᱟᱴᱷᱟᱭᱮᱜᱼᱟ ᱛᱮᱦᱮᱧ ᱫᱚ, ᱱᱚᱝᱠᱟ ᱠᱟᱛᱮ᱾ ᱱᱚᱝᱠᱟ ᱞᱮ ᱪᱚᱸᱫᱟ ᱠᱮᱜᱼᱟ ᱱᱚᱰᱮ᱾ ᱵᱟᱲᱟᱜ ᱠᱟᱱᱟ᱾ ᱱᱤᱛᱚᱜ ᱤᱥᱤᱱ ᱞᱮᱠᱷᱟᱱ ᱦᱟᱸᱜ ᱞᱮ ᱫᱮᱠᱷᱟᱣ ᱟᱯᱮᱭᱟ ᱪᱮᱫ ᱞᱮᱠᱟ ᱥᱤᱵᱤᱞᱟ ᱥᱤᱢ ᱡᱤᱞ ᱯᱤᱴᱷᱟᱹ᱾ ᱧᱮᱞ ᱫᱟᱲᱮᱭᱟᱜ ᱠᱟᱱ ᱜᱮᱭᱟ, ᱯᱤᱴᱷᱟᱹ ᱤᱥᱤᱱ ᱮᱱᱟ ᱱᱤᱛᱚᱜ ᱫᱚ᱾ ᱟᱨ ᱯᱤᱴᱷᱟᱹ ᱞᱮ ᱟᱬᱜᱚᱭᱟ, ᱡᱚᱢ ᱵᱤᱰᱟᱹᱣᱟᱞᱮ ᱪᱮᱫ ᱞᱮᱠᱟ ᱥᱤᱵᱤᱞᱟ᱾ ᱱᱤᱛᱚᱜ ᱢᱟ ᱞᱚᱞᱚ ᱜᱮᱭᱟ, ᱛᱚ ᱠᱤᱪᱷᱩ ᱜᱷᱟᱹᱲᱤᱡ ᱨᱟᱲᱮᱡ ᱧᱚᱜ ᱞᱮᱱ ᱜᱮ, ᱟᱫᱚ ᱱᱟᱦᱟᱜ ᱵᱚᱱ ᱡᱚᱢ ᱵᱩᱡᱷᱟᱹᱣᱟ ᱪᱮᱫ ᱞᱮᱠᱟ ᱥᱤᱵᱤᱞᱟ ᱨᱚᱡᱚ ᱯᱤᱴᱷᱟᱹ᱾ ᱛᱚᱵᱮ ᱡᱚᱢ ᱡᱚᱦᱚᱜ ᱩᱛᱟᱹᱨ ᱵᱚᱱ ᱧᱟᱯᱟᱢᱟ᱾ ᱱᱚᱜᱼᱚᱭ ᱛᱟᱵᱚ ᱞᱮᱴᱚ ᱟᱨ ᱱᱚᱜᱼᱚᱭ ᱛᱟᱵᱚ ᱯᱤᱴᱷᱟᱹ᱾ ᱦᱚᱞᱟ ᱱᱟᱜ ᱤᱧ ᱢᱮᱱ ᱞᱮᱫ ᱛᱟᱦᱮᱱ ᱪᱮ, ᱛᱮᱦᱮᱧ ᱫᱚ ᱵᱟᱞᱮ ᱯᱤᱴᱷᱟᱹᱭᱟ ᱢᱮᱱᱛᱮ ᱱᱚᱜ᱾ ᱚᱱᱟ ᱫᱚ ᱤᱧ ᱫᱚ ᱵᱟᱹᱧ ᱢᱮᱱ ᱞᱮᱫᱼᱟ, ᱩᱱᱤ ᱢᱮᱱ ᱞᱮᱫᱼᱟ, ᱮᱲᱮ ᱯᱮᱭᱟᱹᱧ ᱛᱟᱵᱚ, ᱟᱞᱚ ᱯᱮ ᱟᱹᱲᱤᱥᱚᱜᱼᱟ᱾ ᱟᱫᱚ ᱱᱤᱛᱚᱜ ᱫᱚ ᱱᱟᱦᱟᱜ ᱞᱮᱴᱚ ᱠᱚᱦᱚᱸ ᱠᱚ ᱥᱩᱨ ᱟᱠᱟᱫᱤᱧᱟ, ᱯᱤᱴᱷᱟᱹ ᱠᱚᱦᱚᱸ ᱠᱚ ᱥᱩᱨ ᱟᱠᱟᱫᱤᱧᱟ᱾ ᱛᱮᱦᱮᱧ ᱫᱚ ᱱᱟᱦᱟᱜ ᱥᱟᱹᱨᱫᱤ ᱨᱚᱡᱚ ᱠᱟᱱᱟ, ᱟᱫᱚ ᱥᱟᱹᱨᱫᱤ ᱨᱚᱡᱚ ᱨᱮ ᱱᱚᱣᱟ ᱯᱤᱴᱷᱟᱹ ᱦᱟᱸᱜ ᱤᱧ ᱡᱚᱢᱮᱜᱼᱟ ᱛᱟᱵᱚ᱾ ᱟᱨ ᱱᱩᱠᱩ ᱠᱚᱫᱚ ᱢᱟᱲᱟᱝ ᱨᱮᱠᱚ ᱡᱚᱢ ᱟᱠᱟᱫᱼᱟ᱾ ᱢᱟᱲᱟᱝ ᱯᱮ ᱡᱚᱢ ᱟᱠᱟᱫ ᱫᱚ? ᱡᱚᱢ ᱟᱠᱟᱫ ᱞᱮ᱾ ᱡᱚᱢ ᱟᱠᱟᱫ ᱠᱚ ᱢᱟᱲᱟᱝ ᱨᱮ, ᱟᱫᱚ ᱤᱧ ᱥᱩᱢᱩᱝ ᱜᱮ ᱱᱟᱦᱟᱜ ᱤᱧ ᱡᱚᱢᱮᱜᱼᱟ ᱛᱟᱵᱚ᱾ ᱚᱱᱛᱮ ᱜᱟᱛᱮ ᱠᱚᱲᱟ ᱠᱚ ᱦᱚᱦᱚᱣᱟᱫᱤᱧ ᱛᱟᱦᱮᱸᱫ, ᱟᱫᱚ ᱚᱱᱛᱮᱧ ᱪᱟᱞᱟᱣ ᱧᱚᱜ ᱞᱮᱱᱟ, ᱟᱫᱚ ᱚᱱᱟ ᱪᱤᱠᱟᱹᱧ ᱛᱟᱭᱚᱢ ᱧᱚᱜ ᱠᱟᱱᱟ ᱛᱟᱵᱚ᱾ ᱟᱫᱚ ᱱᱤᱭᱟᱹ ᱯᱚᱨᱮ ᱫᱚ ᱱᱟᱦᱟᱜ ᱨᱚᱡᱚ ᱰᱷᱤᱞᱟᱹ ᱱᱟᱦᱟᱜ ᱠᱚ ᱛᱚᱞ ᱟᱠᱟᱫᱼᱟ, ᱟᱨ ᱱᱚᱰᱮ ᱢᱟᱹᱭᱤᱠ ᱠᱚ ᱥᱮ ᱪᱮᱫ ᱠᱚᱠᱚ ᱪᱟᱹᱞᱩ ᱟᱠᱟᱫᱼᱟ᱾ ᱟᱫᱚ ᱱᱟᱥᱮᱱᱟᱜ ᱵᱚᱛᱚᱨ ᱦᱚᱸ ᱵᱩᱡᱷᱟᱹᱜ ᱠᱟᱱ ᱜᱮᱭᱟ᱾ ᱡᱟᱦᱟᱸᱭ ᱠᱚ ᱱᱟᱦᱟᱜ ᱤᱭᱩᱴᱩᱵᱟᱨ ᱠᱟᱱᱟ ᱵᱚ, ᱩᱱᱠᱩ ᱜᱮ ᱱᱟᱦᱟᱜ ᱵᱚ ᱵᱟᱲᱟᱭᱟ ᱡᱮ ᱵᱟᱝᱟ ᱚᱠᱟ ᱞᱮᱠᱟᱱ ᱥᱮᱨᱮᱧ ᱚᱱᱟ ᱤᱭᱩᱴᱩᱵᱽ ᱨᱮ ᱞᱳᱰ ᱞᱮᱠᱷᱟᱱ ᱠᱚᱯᱤᱨᱟᱭᱤᱴ ᱞᱟᱜᱟᱜᱼᱟ, ᱯᱟᱪᱷᱮ ᱠᱚᱯᱤᱨᱟᱭᱤᱴ ᱞᱟᱜᱟᱜᱼᱟ, ᱚᱱᱟ ᱦᱚᱸᱧ ᱵᱚᱛᱚᱨᱚᱜ ᱠᱟᱱ ᱜᱮᱭᱟ᱾ ᱟᱨ ᱴᱷᱤᱠ ᱜᱮᱭᱟ, ᱛᱚᱵᱮ ᱡᱚᱢ ᱦᱩᱭ ᱞᱟᱹᱜᱤᱫ ᱟᱨ ᱵᱟᱫ ᱵᱟᱹᱠᱤ ᱱᱟᱦᱟᱜ ᱵᱚ ᱠᱟᱛᱷᱟᱜᱼᱟ᱾ ᱡᱩᱫᱤ ᱱᱟᱦᱟᱜ ᱠᱚ ᱰᱷᱤᱞᱟᱹᱣᱚᱜᱼᱟ, ᱰᱷᱤᱞᱟᱹᱣᱚᱜᱼᱟ, ᱠᱤᱪᱷᱤ ᱠᱤᱪᱷᱤ ᱱᱟᱦᱟᱜ ᱤᱧ ᱮᱢᱟ ᱵᱚᱱᱟ᱾ ᱱᱚᱜᱼᱚᱭ ᱱᱟᱦᱟᱜ ᱵᱟᱵᱚ ᱧᱮᱞᱮᱜᱼᱟ ᱱᱚᱣᱟ ᱥᱟᱹᱲᱤ, ᱱᱚᱣᱟ ᱥᱟᱹᱲᱤ ᱫᱚ ᱱᱟᱦᱟᱜ ᱨᱚᱡᱚ ᱞᱟᱹᱜᱤᱫ ᱤᱧ ᱠᱤᱨᱤᱧ ᱟᱠᱟᱫᱟ᱾ ᱟᱫᱚ ᱚᱱᱠᱟ ᱫᱚ ᱦᱩᱱᱟᱹᱝ ᱞᱟᱹᱭ ᱜᱟᱱ ᱠᱚᱜ ᱜᱮᱭᱟ ᱡᱮ ᱵᱟᱝᱟ ᱱᱚᱝᱠᱟ ᱱᱤᱡᱚᱨ ᱮᱨᱟ ᱱᱚᱝᱠᱟ ᱠᱚ ᱪᱟᱞ ᱟᱠᱚᱣᱟ ᱪᱮ ᱵᱟᱝᱟ, ᱟᱨ ᱱᱤᱦᱟᱹᱛᱤ ᱠᱚᱢᱮᱱᱴ ᱢᱟᱫᱽᱫᱷᱚᱢ ᱛᱮᱵᱚ ᱞᱟᱹᱭᱟ᱾ ᱟᱫᱚ ᱟᱹᱜᱩ ᱟᱠᱟᱫ ᱞᱤᱧ, ᱟᱯᱮ ᱠᱚ ᱞᱤᱧ ᱵᱟᱲᱟᱭ ᱧᱚᱜ ᱦᱚᱪᱚᱭᱮᱫ ᱵᱚᱱᱟ ᱡᱮ ᱵᱟᱝᱟ ᱨᱚᱡᱚ ᱨᱮ ᱱᱟᱦᱟᱜ ᱱᱟᱣᱟ ᱥᱩᱛᱟᱹᱢ ᱧᱚᱜᱚᱜ ᱠᱟᱱᱟ ᱱᱟᱦᱟᱜ ᱞᱮ᱾ ᱱᱚᱜᱼᱚ ᱱᱚᱝᱠᱟ ᱛᱟᱵᱚ ᱟᱞᱮ ᱥᱮᱱ ᱫᱚ ᱯᱩᱨᱟᱹ ᱫᱟᱜ ᱩᱛᱟᱹᱨ ᱠᱮᱜᱼᱟ ᱯᱩᱨᱟᱹ ᱨᱚᱡᱚ ᱨᱮ᱾ ᱟᱫᱚ ᱚᱱᱟ ᱤᱫᱤ ᱠᱟᱛᱮ ᱱᱟᱦᱟᱜ ᱚᱱᱟ ᱨᱚᱡᱚ ᱰᱷᱤᱞᱟᱹᱝ ᱠᱚ ᱛᱚ ᱵᱟᱹᱧ ᱫᱮᱠᱷᱟᱣ ᱫᱟᱲᱮᱭᱟᱫ ᱵᱚᱱᱟ᱾ ᱟᱞᱚᱵᱚᱱ ᱟᱹᱲᱤᱥᱚᱜ ᱢᱟ, ᱨᱚᱡᱚ ᱰᱷᱤᱞᱟᱹᱝ ᱦᱚᱸᱠᱚ ᱛᱚᱞ ᱟᱠᱟᱫ ᱜᱮᱭᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱱᱤᱱᱟᱹᱜ ᱜᱮ ᱱᱟᱦᱟᱜ ᱤᱧ ᱫᱚᱦᱚᱭᱮᱫᱼᱟ᱾ ᱟᱫᱚ ᱛᱮᱦᱮᱧᱟᱜ ᱵᱷᱤᱰᱤᱭᱳ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ? ᱡᱩᱫᱤ ᱵᱮᱥ ᱱᱟᱦᱟᱜ ᱵᱚ ᱵᱩᱡᱷᱟᱹᱣᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨᱟ, ᱞᱟᱭᱤᱠ ᱟᱵᱚ᱾ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱧᱟᱯᱟᱢ ᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ, ᱪᱮᱫ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾